ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱱᱤᱛ ᱫᱚ ᱠᱷᱮᱛ ᱤᱧ ᱦᱮᱡ ᱠᱟᱱᱟ᱾ ᱵᱟᱨ ᱯᱮ ᱫᱤᱱ ᱠᱷᱮᱛ ᱠᱚ ᱟᱹᱰᱤ ᱰᱩᱵᱩᱡ ᱞᱮᱱ ᱛᱟᱞᱮᱭᱟ, ᱟᱫᱚ ᱚᱱᱟ ᱧᱮᱞ ᱜᱮ ᱦᱮᱡ ᱦᱩᱭ ᱠᱟᱱᱟ᱾ ᱧᱮᱞᱮᱫ ᱜᱮᱭᱟ ᱯᱮ, ᱚᱱᱟ ᱥᱟᱭᱠᱮᱞ ᱤᱧ ᱛᱤᱸᱜᱩ ᱟᱠᱟᱫᱟ ᱚᱸᱰᱮ᱾ ᱪᱚ ᱛᱚᱵᱮ ᱠᱟᱹᱴᱤᱡ ᱠᱷᱮᱛ ᱵᱚᱱ ᱧᱮᱞ ᱞᱮᱜᱮ᱾ ᱱᱚᱜᱼᱚᱭ ᱱᱤᱛ ᱫᱚ ᱟᱞᱮᱭᱟᱜ ᱠᱷᱮᱛ ᱤᱧ ᱦᱮᱡ ᱟᱠᱟᱱᱟ, ᱟᱯᱮ ᱧᱮᱞᱮᱫ ᱜᱮᱭᱟ ᱚᱱᱟᱴᱟᱝ ᱟᱞᱮᱭᱟᱜ ᱠᱷᱮᱛ᱾ ᱨᱚᱦᱚᱭ ᱠᱟᱛᱮ ᱵᱟᱨ ᱪᱷᱚᱴ ᱰᱩᱵᱩᱡ ᱞᱮᱱᱟ, ᱚᱱᱟᱛᱮ ᱠᱟᱞᱟᱨ ᱦᱚᱸ ᱚᱱᱠᱟ ᱟᱹᱣᱨᱤ ᱟᱹᱜᱩᱭᱟ ᱟᱨ ᱡᱷᱟᱲ ᱦᱚᱸ ᱟᱹᱣᱨᱤ ᱟᱹᱜᱩᱭᱟ, ᱪᱮᱫᱟᱜ ᱥᱮ ᱚᱱᱟ ᱥᱩᱨ ᱨᱮ ᱜᱟᱰᱟ ᱦᱮᱱᱟᱜ ᱟᱠᱟᱫᱟ᱾ ᱡᱟᱹᱥᱛᱤ ᱧᱚᱜ ᱫᱟᱜ ᱠᱟᱜ ᱥᱮᱜᱮ ᱢᱟᱱᱮ ᱯᱮᱨᱮᱡᱚᱜᱼᱟ ᱮᱠᱫᱚᱢ, ᱟᱹᱰᱤ ᱪᱟᱬ ᱜᱮ ᱰᱩᱵᱩᱡᱚᱜᱼᱟ ᱱᱚᱣᱟ ᱠᱚ ᱠᱷᱮᱛ, ᱡᱟᱦᱟᱸ ᱛᱤᱱᱟᱹᱜ ᱚᱸᱰᱮ ᱧᱟᱢᱚᱜ ᱠᱟᱱᱟ᱾ ᱚᱱᱮ ᱚᱱᱠᱟᱛᱮ ᱡᱚᱛᱚ ᱜᱮ ᱰᱩᱵᱩᱡᱚᱜᱼᱟ ᱱᱚᱣᱟ ᱠᱚ ᱠᱷᱮᱛ᱾ ᱡᱟᱦᱟᱸ 5 ᱟᱜᱚᱥᱴ ᱨᱮ ᱢᱤᱫᱴᱟᱝ ᱵᱞᱚᱜ ᱤᱧ ᱟᱯᱞᱳᱰ ᱞᱮᱫ ᱫᱚ, ᱚᱱᱟ ᱵᱞᱚᱜ ᱨᱮ ᱢᱤᱫᱴᱟᱝ ᱠᱩᱫᱩᱢ ᱛᱟᱦᱮᱸ ᱞᱮᱱᱟ᱾ ᱚᱱᱟ ᱠᱩᱫᱩᱢ ᱨᱮᱱᱟᱜ ᱛᱮᱞᱟ ᱫᱚ ᱢᱤᱫ ᱦᱚᱲ ᱜᱮ ᱮᱢ ᱠᱟᱫᱟ, ᱩᱱᱤ ᱫᱚᱭ ᱦᱩᱭᱩᱜ ᱠᱟᱱᱟ ᱥᱤᱵᱚᱱ ᱢᱟᱱᱰᱤ᱾ ᱚᱱᱟ ᱠᱩᱫᱩᱢ ᱨᱮᱱᱟᱜ ᱛᱮᱞᱟ ᱮᱢ ᱞᱟᱹᱜᱤᱫ ᱛᱮ ᱥᱤᱵᱚᱱ ᱢᱟᱱᱰᱤ ᱤᱧ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱣᱟᱭ ᱠᱟᱱᱟ᱾ ᱚᱱᱟ ᱠᱩᱫᱩᱢ ᱪᱮᱫ ᱛᱟᱦᱮᱸ ᱞᱮᱱᱟ, ᱠᱟᱹᱴᱤᱡ ᱵᱚᱱ ᱵᱟᱲᱟᱭ ᱠᱟᱜ ᱜᱮᱭᱟ᱾ ᱜᱚᱡ ᱰᱟᱝᱨᱤ ᱦᱩᱠᱠᱟᱹ ᱞᱮᱠᱟᱱ ᱜᱚᱴᱟ ᱡᱷᱟᱱᱴᱤ ᱞᱟᱲᱟᱜᱼᱟ᱾ ᱟᱨ ᱢᱤᱫ ᱫᱷᱟᱣ ᱤᱧ ᱢᱮᱱᱫᱟ, ᱜᱚᱡ ᱰᱟᱝᱨᱤ ᱦᱩᱠᱠᱟᱹ ᱞᱮᱠᱟᱱ ᱜᱚᱴᱟ ᱡᱷᱟᱱᱴᱤ ᱞᱟᱲᱟᱜᱼᱟ᱾ ᱚᱱᱟ ᱨᱮᱱᱟᱜ ᱛᱮᱞᱟ ᱫᱚ ᱦᱩᱭᱩᱜ ᱠᱟᱱᱟ ᱴᱟᱢᱟᱠ ᱟᱨ ᱮᱱᱮᱡ᱾ ᱡᱟᱦᱟᱸᱭ ᱠᱚ ᱤᱧ ᱞᱮᱠᱟᱱ ᱠᱟᱹᱴᱤᱡ ᱠᱟᱹᱴᱤᱡ ᱤᱭᱩᱴᱩᱵᱟᱨ ᱢᱮᱱᱟᱜ ᱯᱮᱭᱟ, ᱤᱧ ᱥᱮᱫ ᱠᱷᱚᱱ ᱯᱩᱨᱟᱹ ᱯᱷᱩᱞ ᱥᱟᱯᱳᱨᱴ ᱯᱮ ᱧᱟᱢᱟ᱾ ᱠᱚᱢᱮᱱᱴ ᱛᱟᱵᱚᱱ ᱯᱮ, ᱟᱯᱮᱭᱟᱜ ᱵᱷᱤᱰᱤᱭᱳ ᱠᱚᱦᱚᱸᱧ ᱧᱮᱞᱟ᱾ ᱢᱟ ᱛᱚᱵᱮ ᱟᱨ ᱢᱤᱫᱴᱟᱝ ᱠᱩᱫᱩᱢ ᱛᱟᱦᱮᱱ ᱠᱟᱱ ᱛᱟᱵᱚᱱᱟ, ᱢᱟ ᱛᱚᱵᱮ ᱟᱸᱡᱚᱢ ᱛᱟᱵᱚᱱ ᱯᱮ᱾ ᱮᱸᱜᱟᱛ ᱠᱷᱟᱱᱮ ᱡᱚᱦᱟᱨᱟ ᱟᱨ ᱦᱚᱯᱚᱱ ᱮᱨᱟ ᱠᱷᱟᱱᱮ ᱟᱛᱟᱝᱟ᱾ ᱟᱨ ᱢᱤᱫ ᱫᱷᱟᱣ ᱤᱧ ᱞᱟᱹᱭᱫᱟ, ᱮᱸᱜᱟᱛ ᱠᱷᱟᱱᱮ ᱡᱚᱦᱟᱨᱟ ᱟᱨ ᱦᱚᱯᱚᱱ ᱮᱨᱟ ᱠᱷᱟᱱᱮ ᱟᱛᱟᱝᱟ᱾ ᱢᱟ ᱛᱚᱵᱮ ᱱᱚᱣᱟ ᱠᱩᱫᱩᱢ ᱨᱮᱱᱟᱜ ᱛᱮᱞᱟ ᱡᱟᱦᱟᱸᱭ ᱠᱚᱯᱮ ᱵᱟᱲᱟᱭ ᱛᱟᱵᱚᱱᱟ, ᱤᱧᱟᱹᱜ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱢᱟ ᱛᱚᱵᱮ ᱵᱞᱚᱜ ᱫᱚ ᱱᱚᱰᱮ ᱫᱷᱟᱹᱵᱤᱡ ᱜᱮ ᱛᱟᱦᱮᱱ ᱠᱟᱱ ᱛᱟᱵᱚᱱᱟ᱾ ᱟᱨ ᱡᱟᱦᱟᱸᱭ ᱠᱚ ᱱᱚᱝᱠᱟᱱᱟᱜ ᱵᱞᱚᱜ ᱯᱮ ᱠᱩᱥᱤᱭᱟᱜ ᱠᱟᱱ ᱛᱟᱵᱚᱱᱟ, ᱢᱤᱫᱴᱟᱝ ᱞᱟᱭᱤᱠ ᱛᱟᱵᱚᱱ ᱯᱮ᱾ ᱟᱨ ᱚᱱᱟ ᱥᱟᱶᱛᱮ ᱱᱚᱣᱟ ᱪᱮᱱᱮᱞ ᱡᱩᱫᱤ ᱱᱤᱛ ᱫᱷᱟᱹᱵᱤᱡ ᱛᱮ ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱦᱮᱸᱫᱮ ᱠᱟᱢᱟ, ᱱᱚᱝᱠᱟᱱᱟᱜ ᱜᱮ ᱟᱨ ᱵᱞᱚᱜ ᱟᱯᱰᱮᱴ ᱠᱚ ᱧᱟᱢ ᱞᱟᱹᱜᱤᱫ ᱛᱮ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱱ ᱠᱷᱚᱱ ᱡᱚᱦᱟᱨ ᱜᱮ᱾